14 ᱛᱟᱹᱨᱤᱠᱷ ᱠᱷᱚᱱ ᱟᱭᱳ ᱟᱨ ᱜᱤᱫᱽᱨᱟᱹ ᱞᱟᱯᱟᱛᱟ ᱢᱮᱱᱟᱜ ᱟᱠᱟᱫ ᱠᱚᱣᱟ᱾ ᱱᱤᱛ ᱦᱳᱣᱟᱴᱥᱚᱯ ᱜᱨᱩᱯ ᱨᱮᱦᱚᱸ ᱡᱩᱫᱤ ᱵᱟᱹᱲᱤᱡ ᱯᱳᱥᱴᱚᱜᱼᱟ, ᱢᱮᱱᱫᱚ ᱠᱟᱨᱡᱟᱱᱩᱥᱴᱷᱟᱱ ᱦᱩᱭᱩᱜᱼᱟ᱾ ᱟᱭᱳ ᱟᱨ ᱵᱟᱨᱭᱟ ᱜᱤᱫᱟᱹᱨ ᱠᱚ ᱱᱤᱠᱷᱳᱡᱽ ᱟᱠᱟᱱᱟ ᱪᱟᱞᱟᱣᱮᱱ 14 ᱛᱟᱹᱨᱤᱠᱷ ᱦᱤᱞᱳᱜ ᱠᱷᱚᱱ᱾ ᱢᱮᱱᱫᱚ ᱢᱮᱰᱤᱠᱟᱞ ᱢᱮᱱᱛᱮ ᱠᱚ ᱚᱰᱚᱠ ᱞᱮᱱᱟ, ᱱᱤᱛ ᱵᱷᱳᱨ ᱵᱟᱝ ᱠᱚ ᱨᱩᱣᱟᱹᱲ ᱟᱠᱟᱱᱟ, ᱡᱟᱦᱟᱸ ᱤᱫᱤ ᱠᱟᱛᱮ ᱛᱮᱦᱮᱧ ᱛᱷᱟᱱᱟ ᱨᱮ ᱞᱤᱠᱷᱤᱛ ᱚᱵᱷᱤᱡᱳᱜᱽ ᱮ ᱮᱢ ᱟᱠᱟᱫᱼᱟ, ᱡᱟᱦᱟᱸᱭ ᱫᱚ ᱩᱱᱤ ᱵᱟᱹᱦᱩ ᱠᱩᱲᱤ ᱨᱤᱱ ᱟᱡ ᱦᱚᱧᱦᱟᱨ ᱛᱮ᱾ ᱱᱩᱠᱩ ᱫᱚᱠᱚ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱰᱤᱥᱴᱨᱤᱠᱴ ᱨᱮᱱᱟᱝ ᱡᱟᱢᱵᱚᱱᱤ ᱛᱷᱟᱱᱟ ᱚᱱᱛᱚᱨᱜᱚᱛ ᱯᱚᱧᱪᱟᱵᱮᱨᱤᱭᱟ ᱟᱹᱛᱩ, ᱡᱟᱦᱟᱸ ᱫᱚ ᱯᱳᱥᱴ ᱚᱯᱷᱤᱥ ᱰᱩᱢᱩᱨᱤᱭᱟ ᱢᱮᱱᱛᱮ, ᱱᱚᱣᱟ ᱟᱹᱛᱩ ᱨᱤᱱ ᱠᱟᱱᱟ ᱠᱚ ᱱᱩᱠᱩ ᱫᱚ᱾ ᱟᱨ ᱪᱟᱞᱟᱣᱮᱱ 14 ᱛᱟᱹᱨᱤᱠᱷ ᱦᱤᱞᱳᱜ ᱡᱟᱦᱟᱸ ᱫᱚ ᱢᱮᱰᱤᱠᱟᱞ ᱠᱚ ᱪᱟᱞᱟᱣ ᱞᱮᱱᱟ, ᱡᱟᱦᱟᱸ ᱫᱚ ᱜᱤᱫᱷᱱᱤ ᱢᱮᱰᱤᱠᱟᱞ ᱠᱚ ᱥᱮᱱ ᱞᱮᱱᱟ, ᱰᱚᱠᱴᱚᱨ ᱴᱷᱮᱱ ᱫᱮᱠᱷᱟᱣ ᱦᱚᱪᱚ ᱞᱟᱹᱜᱤᱫ ᱠᱚ ᱥᱮᱱ ᱞᱮᱱᱟ, ᱢᱮᱱᱫᱚ ᱛᱮᱦᱮᱧ ᱵᱷᱳᱨ ᱵᱟᱝ ᱠᱚ ᱨᱩᱣᱟᱹᱲ ᱟᱠᱟᱱᱟ᱾ ᱢᱮᱱᱫᱚ ᱩᱱᱤ ᱡᱟᱦᱟᱸᱭ ᱵᱟᱹᱦᱩ ᱠᱩᱲᱤ ᱢᱮᱱᱟᱜ ᱟᱠᱟᱫᱮᱭᱟ, ᱢᱟᱲᱚᱛᱤ ᱢᱟᱱᱰᱤ ᱢᱮᱱᱛᱮ ᱧᱩᱛᱩᱢ, ᱟᱨ ᱠᱚᱲᱟ ᱜᱤᱫᱟᱹᱨᱟᱜ ᱧᱩᱛᱩᱢ ᱡᱟᱦᱟᱸ ᱫᱚ ᱢᱤᱞᱚᱱ ᱢᱟᱱᱰᱤ, ᱟᱨ ᱩᱱᱤ ᱠᱩᱲᱤ ᱜᱤᱫᱟᱹᱨ ᱡᱟᱦᱟᱸᱭ ᱵᱚᱱ ᱧᱮᱞᱮ ᱠᱟᱱᱟ, ᱩᱱᱤ ᱫᱚ ᱨᱚᱢᱟᱱᱤ ᱢᱟᱱᱰᱤ ᱢᱮᱱᱛᱮ᱾ ᱢᱮᱱᱫᱚ ᱱᱩᱠᱩ ᱜᱮ ᱱᱤᱠᱷᱳᱡᱽ ᱢᱮᱱᱟᱜ ᱟᱠᱟᱫ ᱠᱚᱣᱟ᱾ ᱩᱱᱤ ᱡᱟᱦᱟᱸᱭ ᱢᱟᱲᱚᱛᱤ ᱢᱟᱱᱰᱤ ᱢᱮᱱᱟᱜ ᱟᱠᱟᱫᱮᱭᱟ, ᱩᱱᱤ ᱨᱤᱱ ᱡᱟᱶᱟᱭ ᱫᱚ ᱵᱟᱹᱱᱩᱜ ᱟᱠᱟᱫᱮᱭᱟ, ᱡᱟᱦᱟᱸ ᱤᱫᱤ ᱠᱟᱛᱮᱫ ᱟᱡ ᱦᱚᱧᱦᱟᱨ ᱛᱮᱫ ᱟᱵᱚ ᱠᱷᱚᱵᱚᱨ ᱮ ᱮᱢᱟᱫ ᱵᱚᱱ ᱛᱟᱦᱮᱸᱫ᱾ ᱟᱨ ᱥᱟᱶᱛᱮ ᱩᱱᱤ ᱠᱩᱲᱤ ᱟᱨ ᱵᱟᱝᱢᱟ ᱩᱱᱤ ᱵᱟᱹᱦᱩ ᱠᱩᱲᱤ ᱨᱤᱱ ᱟᱡ ᱟᱭᱳ ᱥᱟᱞᱟᱜ ᱛᱮᱦᱮᱧ ᱦᱮᱡ ᱠᱟᱛᱮᱫ ᱛᱷᱟᱱᱟ ᱨᱮ ᱞᱤᱠᱷᱤᱛ ᱚᱵᱷᱤᱡᱳᱜᱽ ᱠᱤᱱ ᱮᱢ ᱟᱠᱟᱫᱼᱟ᱾ ᱩᱱᱤ ᱵᱟᱹᱦᱩ ᱠᱩᱲᱤ ᱨᱤᱱ ᱦᱚᱧᱦᱟᱨ ᱛᱮᱫ ᱱᱚᱣᱟ ᱠᱤᱱ ᱞᱟᱹᱭ ᱟᱠᱟᱫ ᱫᱚ, ᱡᱟᱦᱟᱸ ᱡᱩᱫᱤ ᱡᱟᱦᱟᱸ ᱨᱮᱵᱚᱱ ᱧᱮᱞᱮᱫ ᱠᱤᱱᱟ, ᱢᱮᱱᱠᱷᱟᱱ ᱰᱤᱥᱯᱞᱮ ᱨᱮ ᱧᱮᱞᱚᱜ ᱠᱟᱱ ᱱᱚᱢᱵᱚᱨ ᱨᱮᱵᱚ ᱡᱳᱜᱟᱡᱳᱜᱽ ᱢᱟ ᱢᱮᱱᱛᱮ᱾ ᱱᱤᱛ ᱦᱳᱣᱟᱴᱥᱚᱯ ᱨᱮᱦᱚᱸ ᱥᱚᱢᱯᱨᱚᱫᱟᱭᱤᱠ ᱫᱚᱝᱜᱟ ᱞᱮᱠᱟᱱ ᱪᱮ ᱥᱚᱢᱯᱨᱚᱫᱟᱭᱤᱠ ᱵᱤᱵᱟᱫ ᱞᱮᱠᱟᱱ ᱯᱳᱥᱴᱚᱜ ᱠᱷᱟᱱ ᱫᱚ, ᱩᱱᱤ ᱡᱟᱦᱟᱸᱭ ᱦᱳᱣᱟᱴᱥᱚᱯ ᱜᱨᱩᱯ ᱨᱤᱱ ᱟᱰᱢᱤᱱ ᱢᱮᱱᱟᱜ ᱟᱠᱟᱫᱮᱭᱟ, ᱩᱱᱤ ᱪᱮᱛᱟᱱ ᱨᱮ ᱠᱟᱨᱡᱟᱱᱩᱥᱴᱷᱟᱱ ᱤᱫᱤᱜᱼᱟ᱾ ᱱᱚᱣᱟ ᱯᱮᱯᱟᱨ ᱠᱚᱴᱤᱝ ᱠᱷᱚᱱ ᱵᱟᱲᱟᱭᱚᱜ ᱠᱟᱱᱟ ᱫᱚ, ᱦᱳᱣᱟᱴᱥᱚᱯ ᱨᱮ ᱡᱟᱦᱟᱸ ᱯᱳᱥᱴᱚᱜ ᱠᱟᱱ ᱛᱟᱦᱮᱸᱫ ᱢᱟᱲᱟᱝ, ᱢᱮᱱᱠᱷᱟᱱ ᱚᱱᱟ ᱪᱮᱛᱟᱱ ᱨᱮ ᱠᱟᱨᱡᱟᱱᱩᱥᱴᱷᱟᱱ ᱵᱟᱭ ᱤᱫᱤᱜᱚᱜ ᱠᱟᱱ ᱛᱟᱦᱮᱸᱫ ᱪᱮ ᱯᱨᱚᱛᱤᱵᱚᱱᱫᱷᱚᱠ ᱵᱟᱭ ᱛᱟᱦᱮᱸ ᱠᱟᱱᱟ᱾ ᱢᱮᱱᱫᱚ ᱱᱤᱛ ᱡᱟᱦᱟᱸ ᱫᱚ ᱫᱷᱚᱨᱢᱚ, ᱵᱷᱟᱥᱟ ᱟᱨ ᱵᱟᱝᱢᱟ ᱡᱟᱹᱛᱤᱭᱚᱛᱟ ᱪᱮᱛᱟᱱ ᱨᱮ ᱤᱫᱤ ᱠᱟᱛᱮᱫ ᱡᱟᱦᱟᱸ ᱯᱳᱥᱴ ᱦᱩᱭᱩᱜᱼᱟ, ᱚᱱᱟ ᱯᱳᱥᱴ ᱛᱮ ᱡᱩᱫᱤ ᱥᱟᱢᱟᱡᱤᱠ ᱥᱨᱩᱝᱠᱷᱚᱞᱟ ᱵᱷᱚᱝᱜᱚᱜᱼᱟ, ᱮᱱᱠᱷᱟᱱ ᱫᱚ ᱩᱱᱤ ᱟᱰᱢᱤᱱ ᱪᱮᱛᱟᱱ ᱨᱮ ᱠᱟᱨᱡᱟᱱᱩᱥᱴᱷᱟᱱ ᱦᱩᱭᱩᱜᱼᱟ, ᱡᱟᱦᱟᱸ ᱫᱚ ᱵᱷᱟᱨᱚᱛ ᱨᱮᱱᱟᱝ IPC 153A ᱟᱡ ᱪᱮᱛᱟᱱ ᱨᱮ ᱞᱟᱹᱜᱩᱜᱼᱟ᱾ ᱚᱱᱠᱟᱱ ᱯᱳᱥᱴ ᱡᱩᱫᱤ ᱱᱤᱛᱚᱜ ᱯᱳᱥᱴᱚᱜᱼᱟ, ᱢᱮᱱᱫᱚ ᱟᱰᱢᱤᱱ ᱥᱚᱸᱜᱮ ᱥᱚᱸᱜᱮ ᱛᱷᱟᱱᱟ ᱨᱮ ᱥᱩᱪᱚᱱᱟᱭ ᱮᱢᱟ᱾ ᱥᱟᱶᱛᱮ ᱡᱟᱦᱟᱸᱭ ᱯᱳᱥᱴ ᱟᱠᱟᱫ ᱩᱱᱤ ᱦᱚᱸᱠᱚ ᱥᱟᱵᱮᱭᱟ ᱟᱨ ᱩᱱᱤ ᱦᱚᱸᱠᱚ ᱠᱩᱞᱤᱭᱮᱭᱟ᱾ ᱩᱱᱤ ᱦᱚᱸ ᱡᱩᱫᱤ ᱵᱟᱭ ᱢᱚᱸᱜᱟᱜᱼᱟ, ᱢᱮᱱᱠᱷᱟᱱ ᱟᱡ ᱪᱮᱛᱟᱱ ᱨᱮᱦᱚᱸ ᱠᱟᱨᱡᱟᱱᱩᱥᱴᱷᱟᱱ ᱦᱩᱭᱩᱜᱼᱟ ᱢᱮᱱᱛᱮ ᱱᱚᱣᱟ ᱯᱮᱯᱚᱨ ᱠᱷᱚᱱ ᱵᱟᱲᱟᱭᱚᱜ ᱠᱟᱱᱟ᱾ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱯᱟᱦᱴᱟ ᱥᱮᱫ ᱠᱷᱚᱱ ᱦᱤᱡᱩᱜ ᱠᱟᱱ 18 ᱛᱟᱹᱨᱤᱠᱷ ᱟᱨ ᱵᱟᱝᱢᱟ ᱢᱮᱭᱟᱝ, ᱡᱟᱦᱟᱸ ᱫᱚ ᱵᱷᱟᱨᱚᱛ ᱨᱮᱱᱟᱝ ᱡᱚᱛᱚ ᱛᱚᱦᱥᱤᱞ ᱚᱯᱷᱤᱥ ᱥᱟᱢᱱᱟ ᱨᱮᱠᱚ ᱫᱷᱟᱨᱱᱟ ᱠᱚ ᱯᱨᱚᱫᱚᱨᱥᱚᱱᱟ ᱢᱮᱱᱛᱮ ᱠᱚ ᱞᱟᱹᱭ ᱟᱠᱟᱫᱼᱟ᱾ ᱚᱱᱟ ᱞᱮᱠᱟ ᱛᱮᱜᱮ ᱠᱮᱣᱚᱱᱡᱷᱚᱨ ᱨᱮ ᱡᱟᱦᱟᱸ ᱫᱚ ᱟᱹᱛᱩ ᱟᱹᱛᱩ ᱨᱮ ᱱᱚᱣᱟ ᱞᱟᱹᱜᱤᱫ ᱪᱤᱨᱜᱟᱹᱞ ᱧᱮᱞ ᱧᱟᱢ ᱟᱠᱟᱱᱟ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱯᱟᱦᱴᱟ ᱥᱮᱫ ᱠᱷᱚᱱ᱾ ᱢᱮᱱᱫᱚ ᱤᱭᱩᱱᱤᱯᱷᱚᱨᱢ ᱥᱤᱵᱤᱞ ᱠᱳᱰ ᱪᱮ ᱟᱹᱫᱤᱵᱟᱹᱥᱤ ᱠᱚ ᱵᱤᱠᱟᱥ ᱧᱩᱛᱩᱢ ᱛᱮ ᱡᱟᱦᱟᱸ ᱠᱚ ᱞᱟᱜᱟᱭᱮᱫ ᱠᱚᱣᱟ ᱟᱨ ᱵᱟᱝᱢᱟ ᱵᱚᱱᱚ ᱥᱚᱝᱨᱚᱠᱷᱚᱬ ᱪᱮ ᱯᱚᱨᱭᱟᱵᱚᱨᱚᱱ ᱥᱩᱨᱚᱠᱠᱷᱟ ᱧᱩᱛᱩᱢ ᱛᱮ ᱡᱟᱦᱟᱸ ᱵᱤᱥᱛᱷᱟᱯᱤᱛ ᱦᱩᱭᱩᱜ ᱠᱟᱱᱟ, ᱚᱱᱟ ᱵᱤᱨᱳᱫᱷ ᱨᱮ, ᱟᱨᱦᱚᱸ ᱢᱚᱬᱤᱯᱩᱨ ᱨᱮ ᱟᱹᱫᱤᱵᱟᱹᱥᱤ ᱠᱚ ᱪᱮᱛᱟᱱ ᱨᱮ ᱚᱱᱭᱟᱭ ᱦᱩᱭᱩᱜ ᱠᱟᱱ, ᱚᱱᱟ ᱵᱤᱨᱳᱫᱷ ᱨᱮ, ᱱᱚᱝᱠᱟ ᱜᱮ ᱟᱭᱢᱟ ᱜᱟᱱ ᱫᱟᱹᱵᱤ ᱠᱚ ᱫᱚᱦᱚ ᱠᱟᱛᱮᱫ ᱡᱟᱦᱟᱸ ᱫᱚ 18 ᱛᱟᱹᱨᱤᱠᱷ ᱦᱤᱞᱳᱜ ᱡᱚᱛᱚ ᱛᱚᱦᱥᱤᱞᱫᱟᱨ ᱚᱯᱷᱤᱥ ᱥᱟᱢᱱᱟ ᱨᱮ ᱱᱚᱣᱟ ᱯᱨᱚᱫᱚᱨᱥᱚᱱ ᱦᱩᱭᱩᱜᱼᱟ ᱢᱮᱱᱛᱮ ᱠᱚ ᱞᱟᱹᱭ ᱟᱠᱟᱫᱼᱟ᱾ ᱟᱨᱦᱚᱸ ᱚᱱᱠᱟ ᱜᱮᱠᱚ ᱞᱟᱹᱭ ᱟᱠᱟᱫ ᱫᱚ 18 ᱛᱟᱹᱨᱤᱠᱷ ᱛᱚᱦᱥᱤᱞᱫᱟᱨ ᱚᱯᱷᱤᱥ ᱨᱮ ᱯᱨᱚᱫᱚᱨᱥᱚᱱᱚᱜᱼᱟ, ᱚᱱᱠᱟ ᱜᱮ 27 ᱛᱟᱹᱨᱤᱠᱷ ᱡᱟᱦᱟᱸ ᱫᱚ ᱱᱚᱣᱟ ᱫᱟᱹᱵᱤ ᱠᱚ ᱤᱫᱤ ᱠᱟᱛᱮᱫ ᱜᱮ ᱰᱤᱥᱴᱨᱤᱠᱴ ᱦᱮᱰᱠᱩᱣᱟᱴᱚᱨ ᱟᱨ ᱵᱟᱝᱢᱟ ᱠᱚᱞᱮᱠᱴᱚᱨ ᱚᱯᱷᱤᱥ ᱥᱟᱢᱱᱟ ᱨᱮ ᱯᱨᱚᱫᱚᱨᱥᱚᱱᱚᱜᱼᱟ᱾ ᱚᱱᱠᱟ ᱜᱮ 7 ᱚᱜᱚᱥᱴ ᱛᱟᱹᱨᱤᱠᱷ ᱫᱚ ᱟᱨ ᱵᱟᱝᱢᱟ 7 ᱚᱜᱚᱥᱴ ᱦᱤᱞᱳᱜ ᱫᱚ ᱯᱩᱨᱟᱹ ᱵᱷᱟᱨᱚᱛ ᱵᱚᱱᱫᱚᱜᱼᱟ ᱢᱮᱱᱛᱮ ᱰᱟᱠᱚᱨᱟ ᱠᱚ ᱮᱢ ᱟᱠᱟᱫᱼᱟ᱾